ᱱᱟᱣᱟ ᱯᱤᱲᱦᱤ ᱨᱮᱱ ᱟᱹᱫᱤᱵᱟᱹᱥᱤ ᱢᱟᱹᱭ ᱵᱟᱹᱵᱩ ᱠᱚ ᱟᱯᱱᱟᱨ ᱛᱮ ᱛᱤᱸᱜᱩ ᱠᱮᱴᱮᱡᱚᱜ ᱞᱟᱹᱜᱤᱫ ᱛᱮ ᱱᱟᱣᱟ ᱱᱟᱣᱟ ᱰᱟᱦᱟᱨ ᱯᱤᱪᱷᱟᱹ ᱠᱚ ᱪᱷᱩᱴᱟᱹᱣ ᱟᱠᱟᱱᱟ᱾ ᱪᱟᱹᱠᱨᱤ ᱵᱟᱹᱠᱨᱤ ᱪᱮᱛᱟᱱ ᱨᱮ ᱵᱷᱚᱨᱥᱟ ᱵᱟᱝ ᱫᱚᱦᱚ ᱠᱟᱛᱮ ᱟᱯᱱᱟᱨᱟᱜ ᱡᱟᱸᱜᱟ ᱛᱮ ᱛᱤᱸᱜᱩ ᱠᱮᱴᱮᱡᱚᱜ ᱞᱟᱹᱜᱤᱫ ᱟᱯᱱᱟᱨᱟᱜ ᱴᱮᱞᱮᱱᱴ ᱠᱟᱹᱢᱤ ᱨᱮᱠᱚ ᱞᱟᱜᱟᱣ ᱮᱫᱟ᱾ ᱱᱟᱣᱟ ᱥᱮᱨᱢᱟ ᱨᱮᱭᱟᱜ ᱯᱟᱨᱚᱢᱮᱱ 2 ᱡᱟᱱᱩᱣᱟᱨᱤ ᱦᱤᱞᱳᱜ ᱠᱳᱞᱠᱟᱛᱟ ᱨᱮᱭᱟᱜ Academy of Fine Arts Exhibition Hall ᱨᱮ ᱴᱨᱟᱭᱵᱮᱞ ᱴᱮᱞᱮᱱᱴ ᱥᱴᱩᱰᱤᱭᱳ ᱧᱩᱛᱩᱢᱟᱱ ᱥᱚᱝᱥᱛᱷᱟᱣᱟᱜ ᱠᱩᱨᱩᱢᱩᱴᱩ ᱛᱮ ᱴᱨᱟᱭᱵᱮᱞ ᱴᱮᱞᱮᱱᱴ ᱥᱴᱩᱰᱤᱭᱳ ᱮᱠᱡᱤᱵᱤᱥᱚᱱ ᱦᱩᱭ ᱥᱟᱹᱛ ᱮᱱᱟ᱾ ᱚᱱᱟ ᱮᱠᱡᱤᱵᱤᱥᱚᱱ ᱨᱮ ᱵᱟᱝ ᱨᱮᱦᱚᱸ 30 ᱜᱚᱴᱟᱝ ᱥᱴᱚᱞ ᱛᱟᱦᱮᱸ ᱠᱟᱱᱟ, ᱡᱟᱦᱟᱸ ᱨᱮᱫᱚ ᱴᱨᱟᱭᱵᱮᱞ ᱥᱮ ᱥᱟᱱᱛᱟᱲ ᱡᱩᱣᱟᱹᱱ ᱠᱚ ᱡᱩᱫᱟᱹ ᱡᱩᱫᱟᱹ ᱞᱮᱠᱟᱱ ᱴᱮᱞᱮᱱᱴ ᱠᱚ ᱩᱫᱩᱜ ᱥᱚᱫᱚᱨ ᱟᱠᱟᱫᱟ᱾ ᱥᱟᱱᱟᱢ ᱞᱮᱠᱟᱱ ᱥᱟᱹᱦᱤ ᱡᱩᱦᱤ ᱨᱮ ᱛᱟᱦᱮᱸ ᱠᱟᱱᱟᱭ ᱢᱟᱹᱭ ᱢᱟᱫᱷᱚᱵᱤ ᱢᱩᱨᱢᱩ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱪᱪᱷᱟ ᱢᱟᱹᱭ, ᱟᱢ ᱫᱚ ᱚᱠᱟ ᱠᱷᱚᱱᱮᱢ ᱦᱮᱡ ᱟᱠᱟᱱᱟ? ᱟᱹᱞᱤᱧ ᱫᱚᱞᱤᱧ ᱦᱮᱡ ᱠᱟᱱᱟᱞᱤᱧ ᱦᱟᱣᱲᱟ ᱵᱟᱞᱤ ᱠᱷᱚᱱ᱾ ᱦᱟᱣᱲᱟ ᱵᱟᱞᱤ᱾ ᱚ, ᱦᱟᱣᱲᱟ ᱵᱟᱞᱤ᱾ ᱦᱮᱸ᱾ ᱟᱪᱪᱷᱟ᱾ ᱡᱷᱟᱲᱜᱨᱟᱢ ᱨᱮᱠᱚ ᱫᱚᱦᱚ ᱟᱠᱟᱫ ᱞᱤᱧᱟ ᱠᱚ᱾ ᱟᱪᱪᱷᱟ᱾ ᱟᱨ ᱱᱚᱜᱼᱚᱭ ᱱᱚᱣᱟ ᱠᱚᱫᱚ ᱡᱟᱦᱟᱸ ᱛᱤᱱᱟᱹᱜ ᱱᱚᱜᱼᱚᱭ ᱯᱷᱳᱴᱳ ᱠᱚᱞᱮ ᱧᱮᱞ ᱧᱟᱢᱮᱜᱼᱟ, ᱱᱚᱣᱟ ᱠᱚᱫᱚ ᱡᱷᱚᱛᱚ ᱟᱢ ᱜᱮᱢ ᱵᱮᱱᱟᱣ? ᱦᱳᱭ, ᱦᱳᱭ, ᱡᱷᱚᱛᱚ ᱟᱹᱞᱤᱧ ᱜᱮᱞᱤᱧ ᱵᱮᱱᱟᱣ᱾ ᱟᱨ ᱱᱚᱣᱟ ᱵᱮᱱᱟᱣ ᱞᱟᱹᱜᱤᱫ ᱟᱢ ᱛᱤᱱᱟᱹᱜ ᱥᱮᱨᱢᱟᱢ ᱱᱚᱣᱟ ᱴᱨᱮᱱᱤᱝ ᱞᱮᱫᱟ? ᱴᱨᱮᱱᱤᱝ ᱵᱚᱞᱛᱮ ᱫᱚ ᱟᱹᱞᱤᱧ ᱫᱚ ᱦᱩᱭᱩᱜ ᱠᱟᱱᱟ 11 12 ᱨᱮ ᱯᱷᱟᱭᱱᱟᱱᱥ ᱞᱤᱧ ᱦᱟᱛᱟᱣ ᱞᱮᱫᱟᱞᱤᱧ, ᱛᱟᱨᱯᱚᱨᱮ ᱰᱤᱯᱞᱳᱢᱟ ᱞᱤᱧ ᱠᱚᱨᱟᱣ ᱠᱟᱫᱟᱞᱤᱧ 8 ᱤᱭᱟᱨ ᱦᱟᱹᱵᱤᱡ᱾ ᱱᱚᱣᱟ ᱱᱤᱭᱮ ᱜᱮ ᱰᱤᱯᱞᱳᱢᱟ ᱞᱤᱧ ᱠᱚᱨᱟᱣ ᱠᱟᱫᱟᱞᱤᱧ᱾ ᱟᱨ ᱮᱢᱱᱤ ᱨᱮ ᱟᱹᱞᱤᱧ ᱫᱚ ᱵᱮᱝᱜᱚᱞᱤ ᱚᱱᱟᱨᱥ ᱛᱮᱞᱤᱧ ᱯᱟᱲᱦᱟᱣ ᱠᱟᱱᱟᱞᱤᱧ ᱠᱚᱞᱮᱡᱽ ᱨᱮ᱾ ᱱᱤᱛᱚᱜ ᱫᱚ ᱟᱱᱫᱩᱨ ᱨᱮᱱ ᱢᱤᱫᱴᱟᱝ ᱥᱠᱩᱞ ᱨᱮ ᱢᱟᱪᱮᱛᱟᱹᱱᱤ ᱠᱟᱱᱟᱞᱤᱧ᱾ ᱟᱪᱪᱷᱟ᱾ ᱴᱷᱤᱠ ᱜᱮᱭᱟ, ᱟᱫᱚ ᱱᱚᱣᱟ ᱠᱚ ᱥᱟᱭᱤᱰ ᱛᱮ ᱠᱚᱨᱟᱣ ᱤᱫᱤᱭᱮᱫᱟᱞᱤᱧ᱾ ᱟᱫᱚ ᱱᱚᱝᱠᱟ ᱜᱮ ᱴᱨᱟᱭᱤᱵᱽ ᱴᱮᱞᱮᱱᱴ ᱥᱴᱩᱰᱤᱭᱳ ᱠᱷᱚᱱ ᱱᱚᱝᱠᱟ ᱢᱤᱫᱴᱟᱝ ᱥᱩᱡᱳᱜᱽ ᱧᱟᱢ ᱠᱟᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣ ᱮᱫᱟ ᱱᱚᱣᱟ ᱠᱚ ᱮᱠᱡᱤᱵᱤᱥᱚᱱ ᱯᱨᱚᱫᱚᱨᱥᱚᱱ ᱠᱚᱨᱟᱣ ᱠᱟᱛᱮ᱾ ᱵᱟᱝ, ᱟᱫᱚ ᱱᱚᱜᱼᱚᱭ ᱡᱮ ᱟᱢ ᱢᱤᱫᱴᱟᱝ ᱢᱟᱪᱮᱛᱟᱹᱱᱤ ᱠᱟᱱᱟᱢ ᱞᱟᱹᱭ ᱠᱮᱫᱟ, ᱦᱮᱸ, ᱛᱚ ᱢᱟᱪᱮᱛᱟᱹᱱᱤ ᱡᱚᱠᱷᱚᱱᱮᱢ ᱠᱚᱨᱟᱣ ᱮᱫᱟ, ᱚᱱᱟ ᱥᱚᱢᱚᱭ ᱧᱟᱢ ᱠᱟᱛᱮ ᱱᱚᱣᱟ ᱛᱤᱱᱟᱹᱜ ᱥᱚᱢᱚᱭᱮᱢ ᱮᱢ ᱫᱟᱲᱮᱭᱟᱜ ᱠᱟᱱᱟ ᱱᱚᱣᱟ ᱨᱮ? ᱮᱠᱪᱩᱭᱮᱞᱤ ᱱᱚᱣᱟ ᱥᱚᱢᱚᱭ ᱫᱚ ᱦᱩᱭᱩᱜ ᱠᱟᱱᱟ, ᱱᱚᱣᱟ ᱞᱚᱠᱰᱟᱣᱩᱱ ᱨᱮ ᱵᱮᱥᱤ ᱞᱤᱧ ᱧᱟᱢ ᱟᱠᱟᱫᱟ᱾ ᱟᱨ ᱱᱤᱛᱚᱜ ᱫᱚ ᱥᱠᱩᱞ ᱢᱟ ᱵᱚᱱᱫᱚ ᱜᱮᱭᱟ, ᱥᱩᱫᱷᱩ ᱢᱤᱰ ᱰᱮ ᱢᱤᱞ ᱟᱨ ᱮᱠᱴᱤᱵᱷᱤᱴᱤ ᱴᱟᱥᱠ ᱞᱟᱹᱜᱤᱫ ᱜᱮ ᱥᱠᱩᱞ ᱨᱮ ᱪᱟᱞᱟᱜ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱚᱱᱟ ᱚᱱᱞᱟᱭᱤᱱ ᱛᱮᱜᱮ ᱠᱚᱨᱟᱣ ᱦᱩᱭᱩᱜ ᱠᱟᱱᱟ, ᱟᱨ ᱚᱱᱟ ᱯᱷᱟᱸᱠ ᱨᱮ ᱱᱚᱣᱟ ᱠᱚ ᱠᱚᱨᱟᱣ ᱫᱟᱞᱤᱧ᱾ ᱟᱨ ᱱᱤᱛᱚᱜ ᱡᱟᱦᱟᱸ ᱱᱚᱣᱟ ᱜᱚᱲᱚ ᱥᱚᱯᱚᱦᱚᱫ ᱦᱩᱭ ᱠᱟᱛᱮ, ᱢᱟᱱᱮ ᱡᱷᱚᱛᱚ ᱦᱚᱲᱟᱜ ᱧᱟᱢ ᱠᱟᱛᱮ ᱟᱨᱦᱚᱸ ᱨᱟᱹᱥᱠᱟᱹ ᱞᱤᱧ ᱵᱩᱡᱷᱟᱹᱣ ᱫᱟᱞᱤᱧ ᱱᱚᱣᱟ ᱠᱚ ᱞᱟᱹᱜᱤᱫ, ᱟᱨᱚ ᱮᱠᱡᱤᱵᱤᱥᱚᱱ ᱞᱟᱹᱜᱤᱫ ᱛᱮ᱾ ᱛᱚ ᱱᱚᱰᱮ ᱜᱮ ᱯᱨᱚᱛᱷᱚᱢ ᱟᱢ ᱤᱭᱟᱹ? ᱦᱳᱭ, ᱦᱳᱭ, ᱱᱚᱰᱮ ᱜᱮ ᱯᱨᱚᱛᱷᱚᱢ᱾ ᱟᱨ ᱮᱢᱱᱤ ᱠᱳᱞᱠᱟᱛᱟ ᱵᱩᱠ ᱯᱷᱮᱭᱟᱨ ᱨᱮ ᱡᱚᱠᱷᱚᱱ ᱠᱚᱞᱮᱡᱽ ᱨᱮᱞᱤᱧ ᱯᱟᱲᱦᱟᱜ ᱠᱟᱱ ᱛᱟᱦᱮᱸᱱ, ᱦᱩᱰᱤᱧ ᱢᱟᱪᱷᱟᱛᱮ ᱚᱱᱟ ᱜᱨᱤᱴᱤᱝᱥ ᱠᱟᱨᱰ ᱠᱚ, ᱤᱭᱟᱹ ᱠᱚ, ᱚᱱᱟ ᱠᱚ ᱟᱸᱠᱟᱣ ᱠᱟᱛᱮ ᱟᱹᱠᱷᱨᱤᱧ ᱠᱟᱱᱟ᱾ ᱴᱷᱤᱠ ᱜᱮᱭᱟ, ᱛᱟᱦᱞᱮ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱦᱮᱡ ᱠᱟᱛᱮ ᱪᱮᱫ ᱞᱮᱠᱟ ᱥᱮᱞᱚᱜ ᱠᱟᱱ ᱛᱟᱯᱮᱭᱟ? ᱴᱷᱤᱠ ᱜᱮ, ᱢᱚᱴᱟᱢᱩᱴᱤ ᱴᱷᱤᱠ ᱜᱮ ᱦᱩᱭᱩᱜ ᱠᱟᱱᱟ ᱟᱨᱠᱤ᱾ ᱦᱮᱸ᱾ ᱟᱪᱪᱷᱟ, ᱟᱪᱪᱷᱟ᱾ ᱟᱨ ᱮᱢᱱᱤ ᱛᱮ ᱛᱟᱦᱚᱞᱮ ᱪᱮᱫ ᱠᱚ ᱦᱩᱭᱩᱜ ᱠᱟᱱ ᱛᱟᱯᱮᱭᱟ? ᱦᱮᱸ, ᱦᱮᱸ, ᱦᱮᱸ᱾ ᱟᱨ ᱟᱹᱵᱤᱱ ᱫᱚ, ᱢᱟᱱᱮ ᱟᱯᱮ, ᱦᱮᱸ᱾ ᱟᱹᱵᱤᱱ ᱱᱚᱣᱟ ᱜᱮ ᱢᱟᱱᱮ ᱵᱤᱵᱷᱤᱱᱱᱚ ᱮᱠᱡᱤᱵᱤᱥᱚᱱ ᱯᱮ ᱤᱫᱤᱭᱟ ᱥᱮ? ᱦᱮᱸ, ᱮᱠᱡᱤᱵᱤᱥᱚᱱ ᱨᱮᱞᱮ ᱤᱫᱤᱭᱟ᱾ ᱟᱨ ᱡᱟᱦᱟᱸ ᱨᱮᱜᱮ ᱢᱟᱱᱮ ᱮᱠᱡᱤᱵᱤᱥᱚᱱ ᱦᱩᱭᱩᱜᱼᱟ, ᱠᱤᱪᱷᱩ ᱠᱤᱪᱷᱩ ᱡᱟᱭᱜᱟ ᱨᱮ ᱡᱟᱦᱟᱸ ᱨᱮ ᱥᱮᱞᱮᱫ ᱞᱮ ᱛᱟᱦᱮᱸ ᱢᱮᱱᱟᱜ ᱞᱮᱭᱟ, ᱚᱱᱠᱟᱱᱟᱜ ᱚᱨᱜᱟᱱᱟᱭᱡᱮᱥᱚᱱ ᱠᱷᱚᱱ ᱞᱮ ᱥᱮᱱᱚᱜ ᱜᱮᱭᱟ᱾ ᱟᱨ ᱱᱚᱣᱟ ᱟᱹᱞᱤᱧᱟᱜ ᱧᱩᱛᱩᱢ ᱥᱨᱤᱫᱮᱵᱤ ᱦᱮᱢᱵᱨᱚᱢ᱾ ᱟᱹᱞᱤᱧ, ᱤᱧ ᱥᱟᱞᱟᱜ ᱟᱹᱞᱤᱧ ᱦᱩᱰᱤᱧ ᱢᱟᱹᱭ, ᱦᱚᱯᱚᱱ ᱢᱟᱹᱭ ᱛᱟᱞᱮ ᱟᱨ ᱦᱩᱰᱤᱧ ᱵᱟᱹᱵᱩ ᱛᱟᱞᱮ ᱦᱮᱡ ᱟᱠᱟᱱᱟᱞᱮ ᱢᱤᱫ ᱫᱷᱟᱣ ᱛᱮ᱾ ᱟᱭᱳ ᱵᱟᱵᱟ ᱛᱟᱠᱚ ᱦᱚᱸᱠᱚ ᱦᱮᱡ ᱟᱠᱟᱱᱟ᱾ ᱟᱫᱚ ᱠᱟᱣᱩᱱᱴᱟᱨ ᱨᱮᱫᱚ ᱟᱞᱮ ᱯᱮ ᱦᱚᱲ ᱛᱮᱜᱮ ᱞᱮ ᱥᱟᱢᱵᱲᱟᱣ ᱮᱫᱟ᱾ ᱟᱹᱰᱤ ᱱᱟᱯᱟᱭ, ᱟᱹᱰᱤ ᱢᱚᱡᱽ ᱵᱩᱡᱷᱟᱹᱜ ᱠᱟᱱᱟ᱾ ᱪᱮᱫ ᱞᱮᱠᱟ, ᱱᱚᱣᱟ ᱯᱷᱟᱨᱥᱴ ᱴᱟᱭᱤᱢ ᱱᱚᱰᱮ ᱮᱠᱟᱰᱮᱢᱤ ᱚᱯᱷ ᱯᱷᱟᱭᱤᱱ ᱟᱨᱴᱥ ᱨᱮ ᱱᱚᱝᱠᱟ ᱢᱤᱫᱴᱮᱱ ᱮᱠᱡᱤᱵᱤᱥᱚᱱ ᱥᱟᱯᱲᱟᱣ ᱠᱟᱱᱟ, ᱡᱟᱦᱟᱸ ᱞᱮᱠᱟᱛᱮ ᱟᱞᱮ ᱞᱮ ᱦᱮᱡ ᱥᱮᱴᱮᱨ ᱮᱱ ᱠᱷᱟᱱ ᱪᱮᱫ ᱞᱮᱠᱟ ᱨᱮᱥᱯᱚᱱᱥ ᱞᱮ ᱧᱮᱞᱮᱜᱼᱟ ᱥᱮ, ᱦᱚᱲᱟᱜ ᱨᱟᱹᱥᱠᱟᱹ ᱧᱮᱞᱛᱮ ᱟᱞᱮ ᱦᱚᱸ ᱩᱱᱟᱹᱜ ᱜᱮ ᱨᱟᱹᱥᱠᱟᱹ ᱞᱮ ᱵᱩᱡᱷᱟᱹᱣ ᱮᱫᱟ᱾ ᱱᱟᱣᱟ ᱥᱮᱨᱢᱟ ᱨᱮᱭᱟᱜ ᱯᱟᱨᱚᱢᱮᱱ 1 ᱡᱟᱱᱩᱣᱟᱨᱤ ᱧᱩᱦᱩᱢ ᱢᱟᱦᱟ ᱦᱤᱞᱳᱜ ᱩᱛᱛᱚᱨ ᱵᱚᱝᱜᱚ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ ᱨᱮ ᱟᱹᱫᱤᱵᱟᱹᱥᱤ ᱦᱮᱸᱫᱮ ᱢᱟᱦᱟ ᱢᱮᱱᱫᱚ ᱟᱹᱫᱤᱵᱟᱹᱥᱤ ᱵᱞᱮᱠ ᱰᱮ ᱠᱚ ᱢᱟᱱᱟᱣ ᱯᱟᱞᱟᱣ ᱠᱮᱫᱟ᱾ ᱪᱮᱫᱟᱜ ᱵᱟᱝᱢᱟ ᱡᱷᱟᱲᱠᱷᱚᱸᱰ ᱯᱚᱱᱚᱛ ᱨᱮᱭᱟᱜ ᱠᱷᱚᱨᱥᱚᱣᱟ ᱨᱮ 1948 ᱥᱟᱞᱮ ᱨᱮᱭᱟᱜ 1 ᱡᱟᱱᱩᱣᱟᱨᱤ ᱦᱤᱞᱳᱜ ᱩᱲᱤᱥᱥᱟ ᱢᱤᱞᱤᱴᱟᱨᱤ ᱯᱩᱞᱤᱥ ᱦᱚᱛᱮᱛᱮ ᱠᱷᱟᱨᱥᱟᱣᱟ ᱦᱟᱴ ᱨᱮ 50,000 ᱟᱹᱫᱤᱵᱟᱹᱥᱤ ᱦᱚᱲ ᱪᱮᱛᱟᱱ ᱜᱩᱞᱤ ᱠᱚ ᱪᱟᱞᱟᱣ ᱞᱮᱫᱟ᱾ ᱚᱱᱟ ᱢᱟᱱᱟᱣ ᱯᱟᱞᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱨᱚᱵᱤᱱ ᱢᱟᱨᱰᱤ, ᱱᱚᱨᱛᱷ ᱵᱮᱝᱜᱚᱞ ᱥᱟᱱᱛᱟᱞ ᱤᱭᱩᱱᱤᱵᱷᱟᱨᱥᱤᱴᱤ ᱨᱮᱱ ᱠᱚᱱᱵᱷᱮᱱᱚᱨ ᱡᱳᱥᱮᱯ ᱢᱟᱨᱰᱤ, ᱢᱟᱡᱟᱞ ᱦᱟᱸᱥᱫᱟ, ᱫᱤᱯᱟᱞᱤ ᱴᱩᱰᱩ ᱥᱟᱶᱛᱮ ᱢᱟᱪᱮᱛ ᱢᱟᱪᱮᱛᱟᱹᱱᱤ ᱟᱨ ᱟᱹᱰᱤ ᱥᱟᱸᱜᱮ ᱯᱟᱹᱴᱷᱩᱣᱟᱹ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱢᱟ ᱥᱟᱱᱟᱢ ᱠᱚ ᱡᱚᱦᱟᱨ᱾ ᱛᱤᱦᱤᱧ ᱩᱛᱛᱚᱨ ᱵᱚᱝᱜᱚ ᱥᱟᱱᱛᱟᱞ ᱡᱮᱜᱮᱛ ᱵᱤᱨᱫᱟᱹᱜᱟᱲ ᱨᱮᱱᱟᱜ ᱪᱟᱸᱜᱟ ᱨᱮ ᱛᱤᱦᱤᱧ ᱡᱟᱦᱟᱸ 1 ᱡᱟᱱᱩᱣᱟᱨᱤ 1948 ᱨᱮ ᱠᱷᱟᱨᱥᱚᱣᱟ ᱜᱩᱞᱤ ᱠᱷᱟᱸᱰ ᱨᱮ ᱡᱟᱦᱟᱸ ᱜᱷᱚᱴᱚᱱᱟ, ᱦᱟᱡᱟᱨ ᱦᱟᱡᱟᱨ ᱟᱹᱫᱤᱵᱟᱹᱥᱤ ᱱᱚᱜᱼᱚᱭ ᱠᱚ ᱜᱚᱡ ᱠᱮᱫ ᱠᱚ ᱛᱟᱵᱚᱱ, ᱫᱤᱥᱚᱢ ᱡᱟᱦᱟᱸ ᱫᱚ ᱵᱷᱟᱜᱽ ᱠᱷᱟᱹᱛᱤᱨ ᱛᱮ᱾ ᱩᱲᱤᱥᱥᱟ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ, ᱵᱤᱦᱟᱨ ᱥᱚᱨᱠᱟᱨᱮ ᱢᱮᱱᱫᱟ ᱟᱞᱮ ᱥᱮᱫ ᱯᱟᱲᱟᱜᱼᱟ᱾ ᱱᱚᱜᱼᱚᱭ ᱡᱮ ᱥᱤᱢᱟᱹ ᱢᱟᱯᱟ ᱜᱚᱯᱚᱡ ᱛᱮ ᱦᱟᱡᱟᱨ ᱦᱟᱡᱟᱨ ᱟᱹᱫᱤᱵᱟᱹᱥᱤ ᱟᱵᱚᱨᱮᱱ ᱠᱚ ᱜᱚᱡ ᱟᱠᱟᱱ ᱛᱮ, ᱛᱤᱦᱤᱧ ᱩᱱᱠᱩᱣᱟᱜ ᱟᱛᱛᱟ ᱥᱮ ᱟᱠᱚ ᱛᱟᱞᱟᱨᱮ ᱡᱟᱦᱟᱸ ᱠᱩᱠᱢᱩ ᱟᱨ ᱩᱭᱦᱟᱹᱨ, ᱚᱱᱟ ᱟᱵᱚ ᱵᱚᱱ ᱢᱟᱱᱟᱣ ᱵᱟᱛᱟᱣ ᱮᱫᱟ, ᱩᱱᱠᱩᱣᱟᱜ ᱠᱩᱠᱢᱩ ᱥᱟᱹᱨᱤᱜ ᱢᱟ᱾ ᱟᱨ ᱫᱤᱥᱚᱢ ᱦᱚᱲ ᱱᱚᱣᱟ ᱞᱟᱜᱮ ᱵᱚᱱ ᱢᱟᱱᱟᱣ ᱵᱟᱛᱟᱣ ᱢᱟ᱾ ᱟᱨ ᱠᱷᱟᱨᱥᱟᱣᱟ ᱥᱟᱹᱦᱤᱫ ᱥᱛᱷᱚᱞ ᱡᱟᱦᱟᱸ ᱫᱚᱠᱚ ᱥᱮᱱ ᱟᱠᱟᱱ ᱛᱤᱦᱤᱧ ᱦᱟᱡᱟᱨ ᱦᱟᱡᱟᱨ ᱦᱚᱲ, ᱩᱱᱠᱩ ᱦᱚᱸ ᱚᱱᱟ ᱠᱩᱠᱢᱩ ᱟᱨ ᱚᱱᱟ ᱥᱟᱹᱨᱤ ᱞᱟᱹᱜᱤᱫ ᱜᱮᱠᱚ ᱥᱮᱴᱮᱨ ᱟᱠᱟᱱᱟ᱾ ᱛᱤᱦᱤᱧ ᱟᱵᱚ ᱱᱚᱰᱮ ᱵᱟᱵᱚᱱ ᱥᱮᱴᱮᱨ ᱟᱠᱟᱱ ᱨᱮᱦᱚᱸ, ᱱᱚᱰᱮ ᱠᱷᱚᱱ ᱚᱱᱟ ᱟᱸᱥ ᱠᱩᱠᱢᱩ, ᱩᱱᱠᱩ ᱵᱤᱨ ᱵᱟᱭᱟᱨ ᱦᱟᱯᱲᱟᱢᱟᱜ ᱠᱟᱛᱷᱟ ᱥᱟᱨ ᱟᱨ ᱥᱟᱹᱜᱩᱱ ᱞᱟᱹᱜᱤᱫ ᱵᱚᱱ ᱠᱟᱹᱢᱤ ᱵᱚᱱ ᱪᱷᱩᱴᱟᱹᱣ ᱠᱟᱱᱟ᱾ ᱟᱫᱚ ᱛᱤᱦᱤᱧ ᱢᱟ ᱱᱚᱜᱼᱚᱭ ᱵᱚᱱ ᱜᱟᱞᱢᱟᱨᱟᱜ ᱠᱟᱱ ᱟᱨ ᱵᱚᱱ ᱜᱟᱞᱢᱟᱨᱟᱣ ᱜᱟᱞᱚᱪ ᱵᱚᱱ ᱫᱚᱦᱚᱭᱮᱫ ᱠᱟᱱ, ᱛᱤᱦᱤᱧ ᱟᱵᱚᱨᱮᱱ ᱫᱚᱠᱚ ᱢᱟᱱᱟᱣᱮᱫ ᱠᱟᱱᱟ ᱦᱮᱯᱤ ᱱᱤᱭᱩ ᱤᱭᱟᱨ᱾ ᱵᱟᱝ ᱠᱟᱱᱟ ᱵᱚᱭᱦᱟ, ᱵᱞᱟᱠ ᱰᱮ ᱠᱟᱱᱟ᱾ ᱟᱹᱫᱤᱵᱟᱹᱥᱤ ᱦᱟᱡᱟᱨ ᱦᱟᱡᱟᱨ ᱠᱚ ᱜᱚᱡ ᱞᱮᱫ ᱠᱚᱣᱟ, ᱠᱟᱞᱟ ᱫᱤᱵᱚᱥ ᱠᱟᱱᱟ᱾ ᱫᱚ ᱛᱤᱦᱤᱧ ᱱᱚᱣᱟ ᱫᱤᱥᱚᱢ ᱦᱚᱲ ᱥᱟᱸᱫᱮᱥ ᱱᱚᱣᱟ ᱠᱚ ᱵᱚᱱ ᱮᱢᱟ ᱠᱚ ᱠᱟᱱᱟ, ᱡᱟᱦᱟᱸ ᱫᱚ ᱤᱛᱩᱱ ᱟᱥᱲᱟ ᱨᱮ ᱢᱮᱱᱟᱜᱼᱟ, ᱵᱤᱥᱥᱚᱵᱤᱫᱽᱫᱟᱞᱚᱭ ᱠᱷᱚᱱ ᱞᱟᱛᱟᱨ ᱫᱷᱟᱹᱵᱤᱡ, ᱥᱠᱩᱞ ᱠᱚᱞᱮᱡᱽ, ᱠᱟᱹᱴᱤᱡ ᱠᱷᱚᱱ ᱡᱟᱦᱟᱸ ᱫᱚ ᱯᱨᱟᱭᱢᱟᱨᱤ, ᱥᱟᱱᱟᱢ ᱜᱤᱫᱽᱨᱟᱹ ᱠᱚ ᱵᱟᱰᱟᱭ ᱫᱟᱲᱮᱭᱟᱜ ᱢᱟ᱾ ᱱᱚᱜᱼᱚᱭ ᱟᱵᱚ ᱵᱚᱱ ᱞᱟᱹᱭ ᱞᱟᱹᱭ ᱠᱟᱱᱟ, ᱟᱵᱚ ᱱᱚᱜᱼᱚᱭ ᱵᱚᱱ ᱪᱮᱫ ᱟᱠᱚ ᱠᱟᱱᱟ᱾ ᱟᱵᱚᱨᱮᱱ ᱦᱚᱸ ᱜᱤᱫᱽᱨᱟᱹ ᱵᱟᱝᱠᱷᱟᱱ ᱱᱚᱝᱠᱟ ᱠᱚ ᱵᱩᱡᱷᱟᱹᱣᱟ, ᱦᱮᱯᱤ ᱱᱤᱭᱩ ᱤᱭᱟᱨ ᱫᱚ ᱵᱚᱞᱮ ᱱᱟᱣᱟ ᱵᱚᱪᱷᱚᱨ᱾ ᱛᱚᱵᱮ ᱱᱟᱣᱟ ᱵᱚᱪᱷᱚᱨ ᱨᱮᱜᱮ ᱵᱷᱟᱨᱚᱛ ᱡᱚᱠᱷᱚᱱ ᱥᱟᱹᱫᱷᱤᱱ ᱞᱮᱱᱟ 1947 ᱨᱮ, ᱛᱚᱵᱮ 48 ᱨᱮ ᱟᱵᱚ ᱠᱚ ᱜᱚᱡ ᱠᱮᱫ ᱵᱚᱱᱟ᱾ ᱛᱚ ᱟᱵᱚ ᱪᱮᱫ ᱵᱚᱱ ᱢᱮᱱᱟᱭᱟ ᱡᱮ ᱱᱚᱣᱟ ᱫᱤᱥᱚᱢ ᱫᱚ ᱥᱟᱹᱫᱷᱤᱱ ᱟᱠᱟᱱᱟ? ᱤᱝᱨᱮᱡᱽ ᱜᱮ ᱟᱵᱚᱨᱮᱱ ᱵᱟᱹᱭᱨᱤ, ᱛᱚ ᱤᱝᱨᱮᱡᱽ ᱢᱟᱠᱚ ᱫᱟᱹᱲ ᱠᱮᱫ ᱵᱚᱭᱟ, ᱱᱤᱛᱚᱜ ᱪᱮᱫ ᱞᱮᱠᱟᱱ ᱤᱝᱨᱮᱡᱽ ᱠᱚ ᱜᱚᱡ ᱠᱮᱫ ᱵᱚᱱᱟ? ᱠᱩᱠᱞᱤ ᱫᱚ ᱱᱚᱣᱟ ᱟᱵᱚ ᱥᱮᱫ ᱠᱷᱚᱱ ᱛᱟᱦᱮᱱ ᱠᱟᱱᱟ᱾ ᱪᱮᱫ ᱞᱮᱠᱟᱱ ᱤᱝᱨᱮᱡᱽ ᱫᱚᱠᱚ ᱫᱟᱹᱲ ᱠᱮᱫ ᱛᱮ ᱱᱟᱣᱟ ᱤᱝᱨᱮᱡᱽ ᱫᱚᱠᱚ ᱪᱮᱫ ᱞᱮᱠᱟᱱ ᱠᱟᱱᱟ? ᱠᱷᱟᱛᱨᱟ ᱤᱝᱨᱮᱡᱽ ᱠᱟᱱᱟ ᱠᱚ ᱱᱩᱠᱩ ᱫᱚ᱾ ᱚᱱᱟᱜᱮ ᱪᱤᱱᱛᱟᱹ ᱟᱹᱞᱤᱧ ᱞᱤᱧ ᱠᱩᱠᱢᱩ ᱠᱟᱛᱮ ᱞᱤᱧ ᱧᱮᱞᱮᱜᱼᱟ᱾ ᱟᱵᱚ ᱛᱟᱞᱟᱨᱮ ᱱᱚᱜᱼᱚᱭ ᱠᱷᱟᱨᱥᱟ ᱥᱚᱦᱤᱫ ᱥᱛᱷᱚᱞ ᱫᱤᱵᱚᱥ, ᱡᱟᱦᱟᱸ ᱫᱚ ᱩᱱᱠᱩᱣᱟᱜ ᱫᱤᱵᱚᱥ ᱵᱚᱱ ᱢᱟᱱᱟᱣᱮᱫ, ᱛᱚ ᱱᱚᱜᱼᱚᱭ ᱵᱤᱨ ᱠᱚ ᱟᱠᱚᱣᱟᱜ ᱦᱩᱞᱜᱟᱹᱞᱟᱹᱱ ᱵᱤᱨ ᱵᱟᱱᱴᱟ ᱞᱮᱠᱟ ᱠᱚ ᱠᱟᱹᱢᱤ ᱞᱮᱫ, ᱩᱱᱠᱩ ᱚᱱᱟ ᱡᱟᱦᱟᱸ ᱫᱚ ᱥᱩᱠ ᱥᱟᱱᱛᱤ ᱟᱠᱚᱣᱟᱜ ᱟᱹᱫᱤᱵᱟᱹᱥᱤ ᱞᱮᱠᱟᱛᱮ ᱵᱟᱝᱠᱚ ᱵᱩᱡᱷᱟᱹᱣᱮᱫ ᱠᱟᱱᱛᱮ ᱵᱤᱦᱟᱨ ᱠᱷᱚᱱ ᱩᱱᱠᱩ ᱳᱲᱤᱥᱟ ᱥᱮᱱ ᱵᱟᱝᱠᱚ ᱪᱟᱞᱟᱜᱼᱟ᱾ ᱚᱱᱟᱛᱮ ᱟᱱᱫᱳᱞᱚᱱ ᱠᱚ ᱠᱷᱟᱲᱟ ᱞᱮᱫᱼᱟ᱾ ᱦᱩᱞ ᱠᱚ ᱠᱚᱨᱟᱣ ᱞᱮᱫᱟ᱾ ᱪᱮᱫ ᱞᱮᱠᱟᱛᱮ ᱡᱩᱢᱤᱫ, ᱫᱤᱥᱚᱢ ᱦᱚᱲ ᱡᱩᱢᱤᱫ ᱠᱟᱛᱮ, ᱟᱨ ᱚᱱᱟ ᱡᱩᱢᱤᱫᱚᱜ ᱨᱮ ᱥᱟᱱᱟᱢ ᱦᱚᱲ ᱚᱱᱟᱨᱮ ᱱᱚᱣᱟ ᱠᱚ ᱢᱮᱱ ᱠᱮᱜᱼᱟ ᱡᱮ ᱟᱵᱚ ᱩᱲᱤᱥᱥᱟ ᱟᱨ ᱵᱤᱦᱟᱨ ᱡᱟᱛᱮ ᱟᱞᱚ ᱟᱵᱚᱣᱟᱜ ᱡᱟᱭᱜᱟ ᱚᱱᱛᱮ ᱵᱟᱵᱚᱱ ᱯᱟᱲᱟᱜ ᱢᱟ, ᱟᱵᱚ ᱫᱚ ᱱᱚᱛᱮ ᱨᱮ, ᱚᱱᱟ ᱞᱟᱹᱜᱤᱫ ᱛᱮ ᱟᱵᱚ ᱵᱚᱱ ᱪᱷᱩᱴᱟᱹᱜᱼᱟ ᱟᱨ ᱵᱚᱱ ᱦᱩᱞ ᱛᱮ ᱱᱚᱝᱠᱟ ᱢᱤᱴᱤᱝ ᱢᱤᱪᱷᱤᱞ ᱛᱮᱠᱚ ᱡᱩᱢᱤᱫ ᱞᱮᱱᱟ᱾ ᱟᱨ ᱡᱩᱢᱤᱫ ᱠᱟᱛᱮ ᱥᱟᱱᱛᱤᱯᱩᱨᱱᱚ ᱚᱸᱰᱮ ᱠᱚ ᱢᱩᱪᱟᱹᱫ ᱠᱮᱭᱟ᱾ ᱚᱱᱟ ᱠᱷᱟᱨᱥᱚᱣᱟ ᱡᱟᱦᱟᱸ ᱫᱚ ᱰᱟᱹᱦᱤ ᱢᱟᱴᱷ ᱦᱟᱹᱴᱤᱭᱟᱹ ᱮᱱ ᱦᱤᱞᱳᱜ ᱞᱟᱜᱟᱣ ᱞᱮᱱᱟ, ᱡᱟᱦᱟᱸ ᱫᱚ ᱤᱛᱤᱦᱟᱥ ᱨᱮ ᱵᱟᱰᱟᱭᱚᱜ ᱠᱟᱱᱟ᱾ ᱮᱱ ᱦᱤᱞᱳᱜ ᱩᱲᱤᱥᱥᱟ ᱥᱚᱨᱠᱟᱨ ᱨᱮᱱ ᱢᱤᱞᱤᱴᱟᱨᱤ ᱯᱷᱳᱨᱥ ᱦᱮᱡ ᱠᱟᱛᱮ ᱪᱮᱫ ᱦᱚᱸ ᱵᱟᱝ ᱠᱩᱞᱤ ᱠᱟᱛᱮ ᱥᱚᱡᱟᱭ ᱡᱟᱞᱤᱭᱟᱱᱟᱣᱟ ᱦᱚᱛᱛᱟ ᱠᱟᱱᱰᱚ ᱞᱮᱠᱟ ᱮᱠᱫᱚᱢ ᱜᱩᱞᱤ ᱠᱚ ᱪᱟᱞᱟᱣ ᱠᱮᱜᱼᱟ᱾ ᱟᱫᱚ ᱪᱟᱞᱟᱣ ᱠᱟᱛᱮ ᱱᱚᱜᱼᱚᱭ ᱡᱮ ᱟᱵᱚ ᱱᱤᱱᱟᱹᱜ ᱫᱩᱠ ᱫᱤᱱ ᱪᱤᱠᱟ ᱛᱮᱵᱚᱱ ᱛᱟᱦᱮᱸ ᱫᱟᱲᱮᱭᱟᱜᱼᱟ? ᱱᱚᱜᱼᱚᱭ ᱱᱚᱣᱟ ᱫᱤᱱ ᱜᱮ ᱦᱩᱭᱩᱜ ᱠᱟᱱᱟ ᱵᱞᱟᱠ ᱰᱮ ᱥᱮ ᱟᱹᱰᱤ ᱢᱟᱨᱟᱝ ᱫᱩᱠ, ᱦᱮᱸᱫᱮ ᱢᱟᱦᱟ᱾ ᱟᱨ ᱦᱮᱸᱫᱮ ᱢᱟᱦᱟ ᱫᱚ ᱟᱵᱚ ᱦᱚᱸᱵᱚᱱ ᱢᱟᱱᱟᱣᱟ, ᱫᱤᱥᱚᱢ ᱦᱚᱲ ᱦᱚᱸ ᱱᱚᱝᱠᱟ ᱜᱮ ᱡᱟᱛᱮ ᱠᱚ ᱢᱟᱱᱟᱣᱟ᱾ ᱟᱫᱚ ᱱᱚᱣᱟ ᱢᱤᱫᱴᱮᱱ ᱠᱩᱠᱞᱤ ᱥᱮᱴᱮᱨᱚᱜ ᱠᱟᱱᱟ, ᱥᱮᱫᱟᱭ ᱤᱝᱞᱤᱥ ᱵᱚᱱ ᱢᱮᱛᱟᱜ ᱠᱟᱱ ᱤᱝᱨᱮᱡᱽ ᱠᱚ ᱦᱮᱡ ᱞᱮᱱ ᱱᱚᱣᱟ ᱫᱤᱥᱚᱢ, ᱩᱱᱠᱩ ᱟᱵᱚ ᱥᱟᱢᱟᱝ ᱨᱮ ᱱᱚᱝᱠᱟ ᱠᱚ ᱞᱟᱹᱲᱦᱟᱹᱭ ᱠᱮᱫ ᱵᱚᱱᱟ, ᱩᱱᱠᱩ ᱟᱵᱚ ᱵᱚᱱ ᱨᱚᱠᱟᱣ ᱫᱟᱨᱟᱢ ᱠᱮᱫ ᱠᱚᱣᱟ᱾ ᱱᱤᱭᱟᱹ ᱫᱚᱢ ᱫᱚ ᱪᱮᱫ ᱪᱤᱠᱟᱹᱜ ᱠᱟᱱᱟ? ᱟᱹᱫᱤᱵᱟᱹᱥᱤ ᱵᱷᱟᱨᱥᱮᱥ ᱟᱹᱫᱤᱵᱟᱹᱥᱤ ᱵᱚᱱ ᱞᱟᱹᱲᱦᱟᱹᱭ ᱠᱟᱱᱟ᱾ ᱛᱚ ᱵᱟᱵᱚᱱ ᱞᱟᱹᱲᱦᱟᱹᱭᱚᱜ, ᱟᱵᱚ ᱤᱛᱩᱱ ᱟᱥᱲᱟ ᱨᱮ ᱚᱞᱚᱜ ᱯᱟᱲᱦᱟᱜ ᱛᱮᱵᱚᱱ ᱞᱟᱦᱟᱜ ᱢᱟ, ᱟᱨ ᱞᱟᱦᱟ ᱠᱟᱛᱮᱫ ᱟᱵᱚᱣᱟᱜ ᱱᱚᱜᱼᱚᱭ ᱡᱩᱢᱤᱫ ᱡᱟᱭᱜᱟ, ᱟᱵᱚᱨᱮᱱ ᱵᱤᱨ ᱵᱟᱭᱟᱨ ᱛᱤᱞᱠᱟᱹ ᱢᱩᱨᱢᱩ, ᱥᱤᱫᱩ ᱢᱩᱨᱢᱩ, ᱵᱤᱨᱥᱟᱹ ᱢᱩᱱᱰᱟᱹ, ᱥᱟᱱᱟᱢ ᱠᱚ ᱞᱟᱹᱲᱦᱟᱹᱭ ᱞᱮᱱᱟ ᱪᱮᱫ ᱠᱷᱟᱹᱛᱤᱨ? ᱟᱵᱚᱣᱟᱜ ᱥᱚᱢᱟᱡᱽ ᱟᱨ ᱟᱵᱚᱣᱟᱜ ᱫᱤᱥᱚᱢ ᱵᱟᱧᱪᱟᱣ ᱞᱟᱹᱜᱤᱫ ᱛᱮ᱾ ᱛᱚ ᱱᱤᱛᱚᱜ ᱪᱮᱫ ᱪᱤᱠᱟᱹᱜ ᱠᱟᱱᱟ? ᱩᱱᱠᱩᱣᱟᱜ ᱟᱥ ᱠᱩᱠᱢᱩ ᱢᱟ ᱵᱟᱝ, ᱟᱵᱚ ᱵᱚᱱ ᱢᱮᱱᱫᱟ ᱦᱮᱯᱤ ᱱᱤᱭᱩ ᱤᱭᱟᱨ, ᱨᱟᱹᱥᱠᱟᱹᱜ ᱠᱟᱱᱟ ᱵᱚᱱ᱾ ᱛᱚ ᱩᱱᱠᱩᱣᱟᱜ ᱟᱥ ᱠᱩᱠᱢᱩ ᱫᱚ ᱵᱟᱭ ᱯᱩᱨᱟᱹᱣᱟ ᱵᱚᱭᱦᱟ᱾ ᱟᱫᱚ ᱛᱤᱦᱤᱧ ᱱᱚᱣᱟ ᱠᱩᱠᱢᱩ ᱯᱩᱨᱟᱹᱣ ᱞᱟᱹᱜᱤᱫ ᱜᱮ ᱱᱚᱜᱼᱚᱭ ᱵᱚᱱ ᱯᱟᱞᱚᱱ ᱠᱮᱜᱼᱟ ᱥᱮᱵᱚᱱ ᱢᱟᱱᱟᱣ ᱵᱟᱛᱟᱣ ᱠᱮᱜᱼᱟ᱾ ᱛᱚᱵᱮ ᱛᱤᱦᱤᱧ ᱟᱵᱚ ᱱᱚᱣᱟ ᱜᱮ ᱵᱤᱪᱟᱹᱨ ᱥᱟᱢᱟᱝ ᱱᱚᱣᱟ ᱥᱟᱱᱛᱟᱲ ᱡᱮᱜᱮᱛ ᱵᱤᱨᱫᱟᱹᱜᱟᱲ ᱠᱷᱚᱱ ᱮ ᱢᱮᱱᱮᱜᱼᱟ, ᱥᱮᱫᱟᱭ ᱤᱝᱨᱮᱡᱽ ᱠᱷᱚᱱ ᱦᱚᱸ ᱱᱤᱭᱟᱹ ᱫᱚᱢ ᱤᱝᱨᱮᱡᱽ ᱫᱚ ᱫᱟᱹᱲ ᱠᱟᱛᱮ ᱠᱚ ᱠᱷᱟᱛᱨᱟ ᱜᱮᱭᱟ᱾ ᱱᱤᱭᱟᱹ ᱠᱚ ᱜᱚᱡ ᱮᱫ ᱵᱚᱱᱟ, ᱚᱱᱟ ᱨᱮᱱᱟᱜ ᱵᱤᱪᱟᱹᱨ ᱵᱟᱹᱱᱩᱜᱼᱟ, ᱥᱩᱯᱨᱤᱢ ᱠᱳᱨᱴ ᱵᱟᱹᱱᱩᱜᱼᱟ᱾ ᱪᱮᱫ ᱞᱮᱠᱟᱱ ᱥᱚᱨᱠᱟᱨ ᱜᱚᱢᱠᱮ? ᱪᱮᱫ ᱞᱮᱠᱟ ᱥᱟᱹᱫᱷᱤᱱ? ᱵᱩᱡᱷᱟᱹᱣ ᱵᱟᱝ ᱵᱩᱡᱷᱟᱹᱜ ᱠᱟᱱᱟ ᱪᱮᱫ ᱥᱟᱹᱫᱷᱤᱱ᱾ ᱟᱵᱚᱣᱟᱜ ᱱᱚᱜᱼᱚᱭ ᱱᱤᱱ ᱢᱟᱨᱟᱝ ᱟᱹᱫᱤᱵᱟᱹᱥᱤ ᱡᱷᱟᱲᱠᱷᱚᱸᱰ ᱨᱮ ᱮᱢ ᱠᱟᱛᱮ ᱡᱷᱟᱲᱠᱷᱚᱸᱰ ᱵᱟᱹᱱᱩᱜᱼᱟ ᱟᱵᱚᱣᱟᱜ ᱦᱚᱲ ᱫᱚ, ᱫᱤᱠᱩ ᱡᱷᱟᱲᱠᱷᱚᱸᱰ ᱠᱟᱱᱟ᱾ ᱵᱟᱝᱜᱟᱞ ᱨᱮᱠᱚ ᱢᱮᱱᱫᱟ ᱫᱤᱛᱤᱭᱚ ᱨᱟᱡᱽ ᱵᱷᱟᱥᱟ, ᱢᱮᱱᱫᱟ, "ᱜᱚᱢᱠᱮ, ᱟᱢᱟᱜ ᱢᱟ ᱮᱢᱟᱜ ᱢᱮᱭᱟ ᱠᱚ ᱠᱟᱨᱟᱦᱤ ᱨᱮ ᱰᱟᱝᱨᱟ ᱞᱮᱠᱟ, ᱟᱨ ᱛᱷᱚᱛᱱᱟ ᱠᱚ ᱛᱚᱞ ᱠᱟᱜ ᱢᱮᱭᱟ, ᱪᱮᱫ ᱟᱫᱚ ᱚᱫᱷᱤᱠᱟᱨᱮᱢ ᱧᱟᱢ ᱠᱮᱫᱟ?" ᱞᱟᱹᱭ ᱠᱮᱫᱟ ᱠᱚ, ᱮᱠᱫᱚᱢ ᱟᱵᱚᱣᱟᱜ ᱚᱞ ᱪᱤᱠᱤ ᱫᱚ ᱟᱹᱰᱤ ᱢᱚᱡᱽ ᱟᱠᱟᱱᱟ᱾ ᱤᱭᱩᱱᱤᱵᱷᱟᱨᱥᱤᱴᱤ ᱨᱮ ᱮᱠᱴ ᱫᱚ ᱵᱟᱠᱚ ᱠᱚᱨᱟᱣ ᱠᱟᱜᱼᱟ ᱥᱟᱱᱛᱟᱞᱤ᱾ ᱫᱩᱠ ᱨᱮᱱᱟᱜ ᱠᱟᱛᱷᱟ ᱜᱚᱢᱠᱮ, ᱟᱵᱚ ᱵᱟᱲᱟᱭ ᱱᱚᱣᱟ ᱫᱚᱨᱠᱟᱨ᱾ ᱥᱤᱠᱠᱷᱟ ᱛᱮᱦᱚᱸᱭ ᱛᱟᱭᱚᱢ ᱠᱮᱫ ᱢᱮᱭᱟ ᱟᱨ ᱵᱟᱢ ᱵᱩᱡᱷᱟᱹᱣ ᱠᱷᱟᱡ ᱮ ᱜᱚᱡ ᱠᱮᱫ ᱢᱮᱭᱟ᱾ ᱥᱮᱫᱟᱭ ᱠᱚ ᱜᱩᱞᱤ ᱜᱚᱡ ᱞᱮᱫ ᱵᱚᱱᱟ, ᱱᱤᱭᱟᱹ ᱫᱚᱢ ᱫᱚ ᱚᱞ ᱜᱚᱡ ᱮᱫ ᱵᱚᱱᱟ ᱠᱚ᱾ ᱱᱚᱣᱟ ᱫᱚ ᱟᱹᱫᱤᱵᱟᱹᱥᱤ ᱫᱚ ᱵᱷᱩᱣᱟ ᱥᱟᱨᱴᱤᱯᱷᱤᱠᱮᱴ᱾ ᱪᱮᱫ ᱞᱮᱠᱟ? ᱟᱹᱫᱤᱵᱟᱹᱥᱤ ᱠᱟᱱᱟᱢ, ᱟᱢᱟᱜ ᱫᱚ ᱢᱚᱡᱽ ᱛᱮᱭ ᱮᱱᱛᱮ, ᱥᱟᱰᱮ ᱵᱷᱟᱸᱰᱟᱱ ᱢᱤᱪᱷᱤᱞ ᱨᱮ ᱟᱨᱫᱟᱥ ᱠᱚ ᱡᱮᱴᱟ ᱤᱧ ᱜᱟᱯᱟ ᱜᱟᱯᱟ ᱟᱞᱚ ᱠᱚ ᱛᱤᱸᱜᱩᱱ ᱯᱮ, ᱟᱵᱚ ᱛᱮᱦᱚᱸ ᱟᱵᱚ ᱟᱵᱚ ᱛᱮ ᱥᱟᱺᱜᱤᱧ ᱥᱟᱺᱜᱤᱧ ᱦᱚᱲ ᱛᱤᱸᱜᱩᱱ ᱯᱮ᱾ ᱢᱮᱱ ᱠᱮᱫ ᱠᱚ ᱛᱮ, ᱠᱟᱡᱤ ᱠᱚ ᱟᱹᱭ ᱢᱮᱭᱟ, ᱥᱟᱰᱮ ᱵᱷᱟᱸᱰᱟᱱ ᱢᱤᱪᱷᱤᱞ ᱨᱮ ᱟᱨᱫᱟᱥ ᱠᱚ ᱡᱮᱴᱟ ᱛᱚᱲᱟ ᱛᱚᱲᱟ ᱢᱟ ᱟᱵᱚ ᱛᱤᱸᱜᱩᱱ ᱯᱮ, ᱡᱟᱛᱮ ᱥᱴᱮᱡ ᱪᱮᱛᱟᱱ ᱨᱮ ᱟᱵᱚ ᱵᱟᱝ ᱞᱟᱛᱟᱨ ᱯᱟᱲ ᱨᱮ ᱟᱵᱚ ᱛᱤᱸᱜᱩᱱ ᱯᱮ᱾ ᱡᱚᱞ ᱡᱚᱝᱜᱚᱞ ᱡᱚᱢᱤᱱ ᱟᱹᱭᱫᱟᱹᱨ ᱦᱩᱞᱥᱟᱹᱭ ᱨᱮ ᱥᱚᱦᱤᱫ ᱟᱠᱟᱱ ᱦᱚᱲ ᱠᱚ ᱩᱭᱦᱟᱹᱨ ᱫᱤᱥᱟᱹ ᱢᱟᱦᱟ ᱠᱚ ᱢᱟᱱᱟᱣ ᱯᱟᱞᱟᱣ ᱠᱮᱫᱟ ᱳᱰᱤᱥᱟ ᱨᱮᱭᱟᱜ ᱠᱚᱞᱤᱝᱜᱚ ᱱᱚᱜᱚᱨ ᱨᱮ᱾ ᱳᱰᱤᱥᱟ ᱯᱚᱱᱚᱛ ᱠᱚᱞᱤᱝᱜᱚ ᱱᱚᱜᱚᱨ ᱨᱮᱭᱟᱜ ᱡᱟᱡᱽᱯᱩᱨ ᱨᱮ ᱯᱟᱨᱚᱢᱮᱱ 2006 ᱥᱟᱞᱮ ᱨᱮᱭᱟᱜ ᱦᱩᱞᱥᱟᱹᱭ ᱨᱮ ᱡᱤᱣᱤ ᱪᱟᱞᱟᱣ ᱞᱮᱱ ᱛᱟᱠᱚᱣᱟ 13 ᱡᱚᱱᱟ ᱟᱹᱫᱤᱵᱟᱹᱥᱤ ᱦᱚᱲᱟᱜ᱾ ᱚᱱᱟ ᱫᱤᱥᱟᱹᱛᱮ ᱡᱟᱣᱜᱮ ᱥᱮᱨᱢᱟ ᱨᱮᱭᱟᱜ 2 ᱢᱟᱹᱦᱤᱛ ᱫᱚ ᱥᱚᱦᱤᱫ ᱩᱭᱦᱟᱹᱨ ᱢᱟᱦᱟ ᱠᱚ ᱢᱟᱱᱟᱣ ᱯᱟᱞᱟᱣ ᱟᱹᱜᱩᱭᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ରହି ଯା, ରହି ଯା।